ᱟᱵᱚᱣᱟᱜ ᱥᱚᱨᱠᱟᱨ, ᱟᱵᱚᱣᱟᱜ ᱥᱚᱨᱠᱟᱨ ᱢᱮᱱ ᱠᱟᱛᱮ ᱢᱟ ᱚᱠᱚᱨ ᱡᱟᱦᱟᱱᱟᱜ ᱠᱟᱹᱢᱤ ᱜᱮ ᱵᱟᱝ ᱦᱩᱭᱩᱜ ᱠᱟᱱ ᱛᱟᱵᱚᱱᱟ ᱟᱵᱚ ᱠᱚᱣᱟᱜ᱾ ᱱᱚᱰᱮ ᱦᱚᱸ ᱯᱚᱧᱪᱟᱭᱮᱛ ᱵᱷᱚᱵᱚᱱ ᱨᱮ ᱡᱟᱦᱟᱸ ᱛᱤᱱᱟᱹᱜ ᱟᱵᱮᱫᱚᱱ ᱞᱮ ᱮᱢ ᱮᱫᱟ, ᱵᱤᱱᱟᱹ ᱥᱤᱨᱤᱭᱟᱞ ᱱᱚᱢᱵᱚᱨ ᱪᱟᱲᱦᱟᱣ ᱠᱟᱛᱮ ᱥᱮ ᱨᱤᱥᱤᱯᱤᱝ ᱦᱚᱸ ᱵᱟᱠᱚ ᱮᱢᱚᱜ ᱠᱟᱱᱟ ᱱᱤᱛ ᱦᱚᱸ᱾ ᱟᱨ ᱤᱱᱠᱟᱛᱮ ᱠᱷᱟᱹᱞᱤ ᱯᱮᱯᱟᱨ ᱠᱚ ᱡᱚᱢᱟ ᱠᱟᱛᱮ ᱠᱚ ᱫᱚᱦᱚᱭᱮᱫ ᱠᱟᱱᱟ᱾ ᱡᱷᱟᱲᱠᱷᱚᱸᱰ ᱯᱚᱱᱚᱛ ᱨᱮ ᱦᱚᱲ ᱠᱚᱣᱟᱜ ᱱᱟᱯᱟᱭᱚᱜ ᱟᱨ ᱩᱱᱠᱩᱣᱟᱜ ᱩᱛᱱᱟᱹᱣ ᱞᱟᱹᱜᱤᱫ ᱛᱮ ᱡᱷᱟᱲᱠᱷᱚᱸᱰ ᱯᱚᱱᱚᱛ ᱨᱮ ᱫᱚᱦᱲᱟ ᱫᱷᱟᱣ ᱛᱮ ᱥᱚᱨᱠᱟᱨ ᱟᱯᱠᱮ ᱫᱣᱟᱨ ᱠᱟᱹᱢᱤ ᱦᱚᱨᱟ ᱮᱛᱚᱦᱚᱵ ᱠᱟᱱᱟ, ᱡᱟᱦᱟᱸ ᱨᱮ ᱡᱷᱟᱲᱠᱷᱚᱸᱰ ᱯᱚᱱᱚᱛ ᱨᱮᱭᱟᱜ ᱥᱟᱱᱟᱢ ᱦᱚᱱᱚᱛ ᱨᱮᱭᱟᱜ ᱯᱚᱧᱪᱟᱭᱮᱛ ᱠᱚᱨᱮ ᱢᱤᱫᱴᱟᱝ ᱥᱤᱵᱤᱨ ᱞᱟᱜᱟᱜ ᱠᱟᱱᱟ, ᱡᱟᱦᱟᱸ ᱨᱮ ᱚᱱᱟ ᱴᱚᱴᱷᱟ ᱨᱮᱭᱟᱜ ᱡᱟᱦᱟᱸ ᱛᱤᱱᱟᱹᱜ ᱜᱮ ᱦᱚᱲ ᱠᱚᱣᱟᱜ ᱮᱴᱠᱮᱴᱚᱬᱮ ᱠᱚ ᱢᱮᱱᱟᱜᱼᱟ, ᱥᱟᱱᱟᱢ ᱮᱴᱠᱮᱴᱚᱬᱮ ᱢᱤᱫ ᱴᱷᱟᱶ ᱨᱮᱜᱮ ᱥᱚᱞᱦᱮᱜᱼᱟ ᱢᱮᱱᱛᱮ ᱥᱚᱨᱠᱟᱨᱟᱜ ᱞᱟᱹᱭ ᱠᱟᱱᱟ᱾ ᱚᱱᱠᱟ ᱞᱮᱠᱟᱛᱮ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱨᱮᱭᱟᱜ ᱛᱟᱞᱡᱷᱟᱹᱨᱤ ᱯᱨᱚᱠᱷᱚᱸᱰ ᱨᱮᱭᱟᱜ ᱠᱟᱞᱭᱟᱱᱤ ᱯᱚᱧᱪᱟᱭᱮᱛ ᱨᱮ ᱟᱯᱠᱤ ᱭᱳᱡᱽᱱᱟ, ᱟᱯᱠᱟ ᱥᱚᱨᱠᱟᱨ, ᱟᱯᱠᱮ ᱫᱣᱟᱨ ᱠᱟᱹᱢᱤ ᱦᱚᱨᱟ ᱥᱟᱯᱲᱟᱣ ᱠᱟᱱ ᱛᱟᱦᱮᱱᱟ᱾ ᱱᱚᱣᱟ ᱠᱟᱹᱢᱤ ᱦᱚᱨᱟ ᱨᱮ ᱟᱹᱫᱤᱵᱟᱹᱥᱤ ᱟᱨ ᱵᱟᱝ ᱟᱹᱫᱤᱢ ᱡᱚᱱᱡᱟᱛᱤ ᱨᱮᱱ ᱦᱚᱲ ᱠᱚ ᱟᱹᱰᱤ ᱜᱟᱱ ᱥᱩᱵᱤᱥᱛᱟ ᱵᱟᱝ ᱠᱚ ᱧᱟᱢ ᱠᱟᱫ ᱛᱟᱦᱮᱱᱟ, ᱡᱟᱦᱟᱸ ᱧᱟᱢ ᱨᱮᱭᱟᱜ ᱟᱸᱥ ᱢᱮᱱ ᱠᱟᱛᱮ ᱥᱚᱨᱠᱟᱨᱟᱜ ᱱᱚᱣᱟ ᱠᱟᱹᱢᱤ ᱦᱚᱨᱟ ᱨᱮᱠᱚ ᱥᱮᱞᱮᱫ ᱠᱟᱱ ᱛᱟᱦᱮᱱᱟ᱾ ᱦᱚᱲ ᱠᱚᱣᱟᱜ ᱟᱸᱥ ᱢᱮᱱᱟᱜ ᱟᱠᱟᱫ ᱡᱮ ᱱᱚᱣᱟ ᱠᱟᱹᱢᱤ ᱦᱚᱨᱟ ᱦᱚᱛᱮᱡ ᱛᱮ ᱟᱵᱚᱣᱟᱜ ᱟᱣᱟᱥ, ᱯᱤᱮᱢ ᱟᱣᱟᱥ, ᱥᱚᱲᱚᱠ, ᱫᱟᱜ ᱟᱨᱦᱚᱸ ᱮᱢᱟᱱ ᱮᱴᱠᱮᱴᱚᱬᱮ ᱠᱚ ᱪᱟᱵᱟᱜ ᱨᱮᱭᱟᱜ ᱟᱸᱥ ᱟᱛᱮ ᱜᱮ ᱱᱚᱣᱟ ᱥᱤᱵᱤᱨ ᱨᱮᱠᱚ ᱥᱮᱞᱮᱫ ᱠᱟᱱ ᱛᱟᱦᱮᱱᱟ᱾ ᱥᱮᱞᱮᱫ ᱛᱟᱭᱚᱢ ᱩᱱᱠᱩ ᱦᱚᱲ ᱠᱚᱣᱟᱜ ᱪᱮᱫ ᱞᱟᱹᱭ, ᱟᱸᱡᱚᱢ ᱯᱮ᱾ ᱫᱤᱠᱠᱟᱹᱛ ᱫᱚ ᱱᱤᱭᱟᱹ ᱠᱟᱱ ᱛᱤᱧᱟᱹ, ᱵᱚᱞᱮ ᱱᱤᱭᱟᱹ ᱟᱵᱚᱣᱟᱜ ᱟᱣᱟᱥ ᱨᱮᱱᱟᱜ ᱤᱧ ᱯᱮᱨᱮᱡ ᱫᱟ, ᱯᱮᱨᱮᱡ ᱠᱮᱫᱟᱹᱧ, ᱯᱩᱱ ᱫᱷᱟᱣ ᱤᱧ ᱯᱮᱨᱮᱡ ᱠᱮᱫᱟ, ᱟᱨ ᱱᱤᱭᱟᱹ ᱞᱟᱜᱟᱭ ᱯᱟᱸᱪᱢᱟ ᱫᱷᱟᱣ ᱦᱩᱭᱩᱜ ᱠᱟᱱ ᱛᱤᱧᱟᱹ, ᱟᱨ ᱧᱮᱞ ᱫᱟᱹᱧ ᱠᱟᱹᱢᱤ ᱦᱚᱸ ᱵᱟᱝ ᱵᱮᱱᱟᱜ ᱠᱟᱱ ᱛᱤᱧᱟᱹ᱾ ᱦᱮᱢᱚᱱᱛ ᱥᱚᱨᱮᱱ ᱢᱮᱱᱮᱫ ᱠᱟᱱ ᱟᱵᱚᱣᱟᱜ ᱥᱚᱨᱠᱟᱨ ᱠᱟᱱᱟ, ᱟᱵᱚᱣᱟᱜ ᱥᱚᱨᱠᱟᱨ ᱨᱮ ᱡᱚᱛᱚ ᱠᱟᱹᱢᱤ ᱦᱩᱭᱩᱜᱼᱟ, ᱞᱮᱠᱤᱱ ᱟᱵᱚᱣᱟᱜ ᱥᱚᱨᱠᱟᱨ ᱨᱮ ᱟᱵᱚᱣᱟᱜ ᱜᱮ ᱵᱟᱝ ᱠᱟᱹᱢᱤ ᱠᱟᱱᱟ, ᱪᱮᱫ ᱮᱢ ᱢᱮᱱᱟ? ᱟᱫᱚ ᱮᱱᱛᱮᱫ ᱪᱮᱫ ᱤᱧ ᱢᱮᱱᱟ, ᱤᱧ ᱫᱚ ᱱᱤᱭᱟᱹᱜᱤᱧ ᱢᱮᱱᱫᱟ ᱵᱚᱞᱮ ᱦᱩᱭᱩᱜ ᱞᱟᱹᱜᱤᱫ ᱛᱮ ᱤᱧ ᱫᱚ ᱮᱱᱛᱮᱫ ᱟᱹᱰᱤ ᱤᱭᱟᱹ ᱨᱮᱜᱮ ᱦᱤᱱᱟᱹᱧᱟ ᱮᱱᱛᱮᱫ᱾ ᱫᱚᱲ ᱫᱷᱩᱯ ᱨᱮᱜᱮ ᱦᱮᱱᱟᱢᱟ? ᱦᱮᱸ, ᱫᱚᱲ ᱫᱷᱩᱯ ᱨᱮᱜᱮ ᱦᱤᱱᱟᱹᱧᱟ᱾ ᱵᱟᱝ ᱦᱩᱭᱩᱜ ᱠᱟᱱ ᱛᱟᱢᱟ? ᱵᱟᱝ ᱦᱩᱭᱩᱜ ᱠᱟᱱ ᱛᱤᱧᱟᱹ᱾ ᱛᱤᱱᱟᱹᱜ ᱫᱷᱟᱣ ᱮᱢ ᱮᱢ ᱠᱟᱫᱟ? ᱱᱤᱭᱟᱹ ᱞᱟᱜᱟᱭ ᱯᱟᱸᱪᱢᱟ ᱫᱷᱟᱣ ᱦᱩᱭᱩᱜ ᱠᱟᱱᱟ᱾ ᱯᱟᱸᱪᱢᱟ ᱫᱷᱟᱣ ᱦᱩᱭᱩᱜ ᱠᱟᱱᱟ᱾ ᱪᱮᱫ ᱧᱩᱛᱩᱢ ᱦᱩᱭᱮᱱ ᱛᱟᱢᱟ? ᱥᱟᱣᱱᱟ ᱥᱚᱨᱮᱱ᱾ ᱥᱟᱣᱱᱟ ᱥᱚᱨᱮᱱ᱾ ᱟᱹᱛᱩ? ᱡᱚᱞᱟ ᱢᱮᱦᱤᱱᱫᱤ᱾ ᱟᱸᱡᱚᱢ ᱠᱮᱫᱟ ᱯᱮ ᱱᱩᱭ ᱵᱟᱹᱵᱩ ᱠᱚᱲᱟᱣᱟᱜ ᱠᱟᱛᱷᱟ, ᱡᱟᱦᱟᱸ ᱞᱮᱠᱟ ᱟᱡ ᱞᱟᱹᱭ ᱠᱮᱫᱟ ᱡᱮ ᱱᱚᱣᱟ ᱢᱟᱲᱟᱝ ᱨᱮ ᱯᱩᱱ ᱫᱷᱟᱣ ᱟᱣᱟᱥ ᱞᱟᱹᱜᱤᱫ ᱛᱮ ᱟᱡ ᱯᱷᱚᱨᱢ ᱮ ᱯᱮᱨᱮᱡ ᱠᱟᱱ ᱛᱟᱦᱮᱱᱟᱭ, ᱢᱮᱱᱠᱷᱟᱱ ᱱᱚᱣᱟ ᱞᱟᱜᱟᱭ ᱫᱚ ᱢᱚᱬᱮ ᱫᱷᱟᱣ ᱦᱩᱭᱱᱟ, ᱢᱮᱱᱠᱷᱟᱱ ᱱᱤᱛ ᱦᱚᱸ ᱟᱣᱟᱥ ᱫᱚ ᱵᱟᱝ ᱮ ᱧᱟᱢ ᱠᱟᱫ ᱛᱟᱦᱮᱱᱟᱭ᱾ ᱱᱚᱣᱟ ᱥᱟᱶ ᱥᱟᱶᱛᱮ ᱟᱨ ᱢᱤᱫ ᱜᱚᱜᱚ ᱦᱚᱲᱟᱜ ᱠᱟᱛᱷᱟ ᱟᱸᱡᱚᱢ ᱯᱮ, ᱡᱟᱦᱟᱸᱭ ᱫᱚ ᱯᱮᱱᱥᱚᱱ ᱤᱫᱤ ᱠᱟᱛᱮ ᱟᱭᱟᱜ ᱪᱮᱫ ᱞᱟᱹᱭ ᱠᱟᱱ ᱛᱟᱭᱟ, ᱟᱸᱡᱚᱢ ᱯᱮ᱾ ᱤᱧ ᱫᱚ ᱵᱤᱞᱫᱟ ᱯᱤᱞᱥᱤᱧ ᱟᱨ ᱤᱱᱫᱨᱟ ᱟᱵᱟᱥ, ᱚᱱᱟ ᱟᱣᱟᱥ ᱮᱱᱛᱮ ᱵᱟᱝ ᱦᱩᱭᱩᱜ ᱠᱟᱱ ᱛᱟᱞᱮᱭᱟ, ᱚᱱᱟᱛᱮ᱾ ᱛᱚ, ᱞᱟᱦᱟ ᱫᱷᱟᱣ ᱦᱚᱸ ᱠᱟᱜᱚᱡᱽ ᱮᱢ ᱮᱢ ᱞᱮᱫᱟ? ᱦᱮᱸ, ᱞᱟᱦᱟ ᱫᱚᱢ ᱦᱚᱸᱧ ᱮᱢ ᱞᱮᱫᱟ᱾ ᱛᱤᱱᱟᱹᱜ ᱫᱷᱟᱣ ᱮᱢ ᱮᱢ ᱠᱟᱫᱟ? ᱮᱱᱛᱮ ᱵᱤᱞᱫᱟ ᱯᱤᱞᱥᱤ ᱨᱮᱫᱚ ᱵᱟᱹᱧ ᱮᱢ ᱞᱮᱫᱟ, ᱩᱱ ᱡᱚᱠᱷᱚᱱ ᱠᱚ ᱢᱮᱱ ᱠᱮᱫᱟ ᱵᱚᱞᱮ ᱤᱭᱟᱹ ᱮᱢ ᱞᱮᱫ ᱜᱤᱧ ᱢᱟᱭᱟ ᱭᱳᱡᱽᱱᱟ, ᱟᱫᱚ ᱠᱚ ᱢᱮᱛᱟᱫᱤᱧᱟ, "ᱟᱢ ᱫᱚ ᱢᱟᱭᱟ ᱭᱳᱡᱽᱱᱟ ᱵᱟᱢ ᱧᱟᱢᱟ, ᱟᱢ ᱫᱚ ᱵᱮᱞᱫᱟ ᱯᱤᱲᱥᱤ ᱨᱮᱢ ᱦᱩᱭᱩᱜᱼᱟ᱾" ᱟᱫᱚ ᱩᱱᱤ ᱟᱭᱳ ᱦᱚᱲ ᱠᱟᱱᱟᱭ, ᱩᱱᱤ ᱡᱟᱢᱟᱣᱟᱫᱮᱭᱟ᱾ ᱟᱫᱚ ᱩᱱᱤ ᱛᱮ ᱱᱤᱛ ᱦᱟᱹᱵᱤᱡ ᱵᱟᱹᱧ ᱧᱟᱢ ᱞᱮᱫᱟ᱾ ᱟᱫᱚ ᱚᱱᱟᱛᱮ ᱟᱨᱦᱚᱸᱧ ᱮᱢ ᱫᱚᱦᱲᱟ ᱠᱮᱫᱟ, ᱟᱨ ᱤᱱᱫᱨᱟ ᱟᱵᱟᱥ ᱦᱚᱸᱧ ᱮᱢ ᱞᱮᱫ ᱜᱮᱭᱟ, ᱟᱫᱚ ᱵᱟᱹᱧ ᱧᱟᱢ ᱞᱮᱫᱟ, ᱟᱫᱚ ᱟᱨᱦᱚᱸ ᱛᱮᱦᱮᱧ ᱮᱢ ᱫᱚᱦᱲᱟ ᱠᱮᱫᱟ᱾ ᱟᱫᱚ ᱦᱮᱢᱚᱱᱛ ᱥᱚᱨᱮᱱ ᱢᱟ ᱢᱮᱱᱮᱫ ᱠᱟᱱ ᱦᱚᱲ ᱦᱚᱯᱚᱱᱟᱜ ᱥᱚᱨᱠᱟᱨ ᱠᱟᱱᱟ, ᱞᱮᱠᱤᱱ ᱦᱚᱲ ᱦᱚᱯᱚᱱᱟᱜ ᱵᱟᱝ ᱠᱟᱹᱢᱤ ᱠᱟᱱᱟ, ᱪᱮᱫ ᱯᱮ ᱢᱮᱱᱟ? ᱪᱮᱫ ᱵᱚᱱ ᱢᱮᱱᱟ ᱮᱱᱛᱮ, ᱪᱮᱛᱟᱱ ᱠᱷᱚᱡ ᱫᱚ ᱡᱟᱹᱱᱤᱡ ᱮᱢᱮᱫ ᱜᱮᱭᱟ, ᱟᱫᱚ ᱱᱚᱛᱮᱱ ᱦᱚᱲ ᱜᱮ ᱮᱱᱛᱮ ᱱᱚᱣᱟ ᱯᱚᱧᱪᱟᱭᱮᱛ ᱨᱮᱜᱮ ᱠᱚ ᱪᱟᱞᱟᱣ ᱵᱟᱱᱟ ᱠᱚᱜᱮ ᱠᱚ ᱪᱮᱫ ᱞᱮᱠᱟᱭᱮᱫᱟ, ᱚᱱᱟ ᱫᱚ ᱪᱤᱠᱟ ᱛᱮᱵᱚᱱ ᱢᱮᱱ ᱠᱮᱭᱟ? ᱱᱚᱣᱟ ᱠᱮᱢᱯ ᱨᱮ ᱟᱹᱫᱤᱢ ᱡᱚᱱᱡᱟᱛᱤ ᱨᱮᱱ ᱦᱚᱲ ᱦᱚᱸᱠᱚ ᱥᱮᱴᱮᱨ ᱠᱟᱱ ᱛᱟᱦᱮᱱᱟ᱾ ᱩᱱᱠᱩ ᱠᱚᱣᱟᱜ ᱞᱟᱹᱭ ᱡᱮ ᱟᱞᱮ ᱴᱚᱴᱷᱟ ᱨᱮ ᱱᱟᱯᱟᱭ ᱦᱚᱨ ᱵᱟᱹᱱᱩᱜ ᱟᱠᱟᱫᱼᱟ, ᱧᱩ ᱞᱟᱹᱜᱤᱫ ᱛᱮ ᱫᱟᱜ ᱵᱟᱹᱱᱩᱜᱼᱟ, ᱟᱨ ᱱᱚᱣᱟ ᱟᱸᱥ ᱯᱩᱨᱟᱹᱣ ᱞᱟᱹᱜᱤᱫ ᱛᱮᱜᱮ ᱛᱮᱦᱮᱧ ᱱᱚᱣᱟ ᱠᱮᱢᱯ ᱨᱮᱞᱮ ᱥᱮᱴᱮᱨ ᱠᱟᱱᱟ᱾ पानी नहीं आ रहा है गांव में, दिक्कत पानी? है, हाँ। और कोई चीज़ दिक्कत है? आने जाने में रास्ता में भी दिक्कत है। कौन गांव का है? मंडे का है। मंडे का है? हाँ। तो आप लोग के पहले कागज दिए हैं कहीं? नहीं। नहीं दिए हैं? हाँ। अभी देने आए हैं? हाँ। ᱯᱚᱱᱚᱛ ᱥᱚᱨᱠᱟᱨ ᱯᱟᱦᱴᱟ ᱠᱷᱚᱱᱟᱜ ᱱᱚᱣᱟ ᱡᱟᱦᱟᱸ ᱟᱯᱠᱤ ᱥᱚᱨᱠᱟᱨ ᱟᱯᱠᱮ ᱫᱩᱣᱟᱨ ᱠᱟᱹᱢᱤ ᱦᱚᱨᱟ ᱥᱟᱯᱲᱟᱣ ᱠᱟᱫᱟᱭ, ᱱᱚᱣᱟ ᱦᱚᱛᱮᱡ ᱛᱮ ᱟᱹᱰᱤ ᱜᱟᱱ ᱦᱚᱲ ᱠᱚᱣᱟᱜ ᱞᱟᱵᱷ ᱦᱚᱸ ᱦᱩᱭᱩᱜ ᱠᱟᱱᱟ᱾ ᱥᱟᱶ ᱥᱟᱶᱛᱮ ᱟᱹᱰᱤ ᱜᱟᱱ ᱦᱚᱲ ᱱᱤᱛ ᱦᱚᱸ ᱱᱚᱝᱠᱟᱱ ᱢᱮᱱᱟᱜ ᱟᱠᱟᱫ ᱠᱚᱣᱟ ᱡᱟᱦᱟᱸᱭ ᱫᱚ ᱱᱚᱣᱟ ᱨᱮᱭᱟᱜ ᱞᱟᱵᱷ ᱵᱟᱝ ᱠᱚ ᱧᱟᱢ ᱟᱠᱟᱫᱟ᱾ ᱥᱚᱢᱚᱥᱭᱟ ᱱᱚᱰᱮ ᱮᱢᱚᱜ ᱞᱟᱹᱜᱤᱫ ᱤᱧ ᱦᱮᱡ ᱟᱠᱟᱱᱟ ᱟᱵᱚᱣᱟᱜ ᱟᱣᱟᱥ᱾ ᱤᱧ ᱫᱚ ᱞᱟᱦᱟ ᱛᱮᱦᱚᱸ ᱢᱤᱫ ᱫᱷᱟᱣ ᱤᱧ ᱮᱢ ᱞᱮᱫᱟ, ᱟᱫᱚ ᱵᱟᱝ ᱦᱩᱭ ᱞᱮᱱ ᱛᱤᱧ ᱛᱮ ᱱᱤᱭᱟᱹ ᱫᱚᱥᱟᱨ ᱫᱷᱟᱣ ᱤᱧ ᱟᱯᱞᱟᱭ ᱫᱟ᱾ ᱥᱚᱨᱠᱟᱨ ᱟᱯᱠᱮ ᱫᱩᱣᱟᱨ ᱢᱟ ᱞᱟᱜᱽᱵᱷᱟᱜᱽ ᱯᱮ ᱫᱷᱟᱣ ᱦᱩᱭᱱᱟ᱾ ᱦᱮᱸ, ᱤᱧ ᱫᱚ ᱯᱮ ᱫᱷᱟᱣ ᱨᱮ, ᱱᱤᱭᱟᱹ ᱫᱷᱟᱣ ᱫᱚᱥᱟᱨ ᱫᱷᱟᱣ ᱜᱤᱧ ᱮᱢ ᱮᱫᱟ, ᱢᱤᱫ ᱫᱷᱟᱣ ᱤᱧ ᱮᱢ ᱞᱮᱫᱟ ᱞᱟᱦᱟᱛᱮ᱾ ᱛᱚ ᱪᱮᱫ ᱵᱟᱝ ᱦᱩᱭ ᱞᱮᱱ ᱛᱟᱢᱟ ᱠᱟᱹᱢᱤ? ᱵᱟᱝ ᱦᱩᱭ ᱞᱮᱱ ᱛᱤᱧᱟᱹ ᱠᱟᱹᱢᱤ, ᱟᱫᱚ ᱱᱤᱭᱟᱹ ᱫᱷᱟᱣ ᱫᱚᱥᱟᱨ ᱫᱷᱟᱣ ᱤᱧ ᱤᱭᱟᱹᱭᱮᱫᱟ᱾ ᱟᱵᱚ ᱦᱚᱲ ᱦᱚᱯᱚᱱᱟᱜ ᱥᱚᱨᱠᱟᱨ ᱠᱟᱱᱟ, ᱡᱮᱮᱢᱮᱢ ᱥᱚᱨᱠᱟᱨ ᱠᱟᱱᱟ, ᱟᱵᱚᱣᱟᱜ ᱥᱚᱨᱠᱟᱨ ᱠᱟᱱᱟ, ᱞᱮᱠᱤᱱ ᱦᱚᱲ ᱦᱚᱯᱚᱱᱟᱜ ᱠᱟᱹᱢᱤ ᱵᱟᱝ ᱦᱩᱭᱩᱜ ᱠᱟᱱᱟ, ᱪᱮᱫ ᱮᱢ ᱢᱮᱱᱟ? ᱟᱵᱚᱣᱟᱜ ᱥᱚᱨᱠᱟᱨ, ᱟᱵᱚᱣᱟᱜ ᱥᱚᱨᱠᱟᱨ ᱢᱮᱱ ᱠᱟᱛᱮ ᱢᱟ ᱚᱠᱚᱨ ᱡᱟᱦᱟᱱᱟᱜ ᱠᱟᱹᱢᱤ ᱜᱮ ᱵᱟᱝ ᱦᱩᱭᱩᱜ ᱠᱟᱱ ᱛᱟᱵᱚᱱᱟ ᱟᱵᱚ ᱠᱚᱣᱟᱜ᱾ ᱱᱚᱰᱮ ᱦᱚᱸ ᱯᱚᱧᱪᱟᱭᱮᱛ ᱵᱷᱚᱵᱚᱱ ᱨᱮ ᱡᱟᱦᱟᱸ ᱛᱤᱱᱟᱹᱜ ᱟᱵᱮᱫᱚᱱ ᱞᱮ ᱮᱢ ᱮᱫᱟ, ᱵᱤᱱᱟᱹ ᱥᱤᱨᱤᱭᱟᱞ ᱱᱚᱢᱵᱚᱨ ᱪᱟᱲᱦᱟᱣ ᱠᱟᱛᱮ ᱥᱮ ᱨᱤᱥᱤᱯᱤᱝ ᱦᱚᱸ ᱵᱟᱠᱚ ᱮᱢᱚᱜ ᱠᱟᱱᱟ ᱱᱤᱛ ᱦᱚᱸ᱾ ᱟᱨ ᱤᱱᱠᱟᱛᱮ ᱠᱷᱟᱹᱞᱤ ᱯᱮᱯᱟᱨ ᱠᱚ ᱡᱚᱢᱟ ᱠᱟᱛᱮ ᱠᱚ ᱫᱚᱦᱚᱭᱮᱫ ᱠᱟᱱᱟ᱾ ᱟᱫᱚ ᱱᱤᱭᱟᱹ ᱨᱮᱭᱟᱜ ᱡᱟᱦᱟᱱ ᱜᱮᱨᱮᱱᱴᱤ ᱜᱮ ᱵᱟᱝ ᱵᱩᱡᱷᱟᱹᱣ ᱧᱟᱢᱚᱜ ᱠᱟᱱᱟ, ᱦᱮᱸ ᱥᱮ ᱵᱟᱝ ᱦᱩᱭᱩᱜᱼᱟ, ᱪᱮᱫ ᱞᱮᱠᱟ ᱮᱱᱛᱮ᱾ ᱱᱤᱛ ᱫᱚ ᱮᱱᱛᱮ ᱱᱮ ᱦᱚᱲ ᱫᱚ ᱮᱢᱚᱜ ᱜᱮᱢ ᱵᱟᱲᱟᱭᱟ, ᱟᱨ ᱮᱴᱟᱜ ᱫᱚ ᱵᱟᱢ ᱵᱟᱲᱟᱭᱟ᱾ ᱪᱮᱛᱟᱱ ᱢᱟ ᱟᱵᱚᱣᱟᱜ ᱵᱞᱚᱠ ᱞᱮᱵᱮᱞ ᱨᱮ ᱥᱮᱱ ᱠᱟᱛᱮ ᱚᱸᱰᱮ ᱠᱚ ᱡᱟᱸᱪ ᱯᱟᱲᱛᱟᱞᱟ ᱟᱨ ᱠᱚ ᱧᱩᱛᱩᱢ ᱨᱮᱭᱟᱜ ᱞᱤᱥᱴ ᱠᱚ ᱵᱮᱱᱟᱣᱟ, ᱛᱟᱭᱚᱢ ᱛᱮ ᱪᱷᱟᱲ ᱪᱷᱟᱲ ᱠᱟᱛᱮ ᱚᱸᱰᱮ ᱯᱚᱧᱪᱟᱭᱮᱛ ᱨᱮ ᱦᱮᱡ ᱠᱟᱛᱮ ᱢᱩᱠᱷᱤᱭᱟᱹ ᱚᱠᱚᱭ ᱮᱢᱟᱣ ᱠᱚᱣᱟ, ᱚᱠᱚᱭ ᱵᱟᱭ ᱮᱢᱟᱣ ᱠᱚᱣᱟ, ᱚᱱᱟ ᱱᱮᱛᱟᱨ ᱢᱟ ᱪᱟᱞᱟᱜ ᱠᱟᱱ᱾ ᱟᱫᱚ ᱚᱱᱟ ᱟᱫᱷᱟᱨ ᱛᱮ ᱧᱮᱞ ᱦᱩᱭᱩᱜᱼᱟ ᱪᱮᱫ ᱞᱮᱠᱟ᱾ ᱵᱟᱥ ᱤᱱᱟᱹᱜ ᱜᱮ, ᱤᱧ ᱫᱚ ᱡᱚᱦᱟᱨ ᱤᱧ ᱥᱮᱫ ᱠᱷᱚᱱ᱾ ᱤᱧ ᱫᱚ ᱚᱱᱤᱞ ᱢᱩᱨᱢᱩ, ᱟᱹᱛᱩ ᱫᱚ ᱡᱚᱞᱟ ᱢᱤᱦᱤᱱᱫᱤ᱾ ᱥᱚᱨᱠᱟᱨ ᱯᱟᱦᱴᱟ ᱠᱷᱚᱱᱟᱜ ᱱᱚᱣᱟ ᱠᱩᱨᱩᱢᱩᱴᱩ ᱪᱟᱞᱟᱜ ᱠᱟᱱᱟ ᱡᱮ ᱥᱟᱫᱷᱟᱨᱚᱱ ᱦᱚᱲ ᱠᱚᱣᱟᱜ ᱡᱟᱦᱟᱸ ᱮᱴᱠᱮᱴᱚᱬᱮ ᱠᱚ ᱢᱮᱱᱟᱜᱼᱟ, ᱧᱩᱭ ᱫᱟᱜ ᱠᱷᱚᱱ ᱮᱛᱚᱦᱚᱵ ᱠᱟᱛᱮ, ᱚᱲᱟᱜ ᱫᱩᱣᱟᱹᱨ ᱠᱷᱚᱱ ᱮᱛᱚᱦᱚᱵ ᱠᱟᱛᱮ, ᱦᱚᱨ ᱨᱮᱭᱟᱜ ᱥᱟᱶ ᱥᱟᱶᱛᱮ ᱟᱹᱰᱤ ᱜᱟᱱ ᱥᱚᱢᱚᱥᱥᱟ ᱡᱟᱦᱟᱸ ᱢᱩᱪᱟᱹᱫᱚᱜᱼᱟ, ᱱᱚᱣᱟ ᱢᱩᱪᱟᱹᱫ ᱞᱟᱹᱜᱤᱫ ᱛᱮᱜᱮ ᱥᱚᱨᱠᱟᱨ ᱯᱟᱦᱴᱟ ᱠᱷᱚᱱᱟᱜ ᱱᱚᱣᱟ ᱠᱟᱹᱢᱤ ᱦᱚᱨᱟ ᱠᱚ ᱥᱟᱯᱲᱟᱣ ᱟᱠᱟᱫᱟ᱾ ᱟᱨ ᱱᱚᱣᱟ ᱠᱟᱹᱢᱤ ᱦᱚᱨᱟ ᱨᱮᱭᱟᱜ ᱞᱟᱵᱷ ᱧᱟᱢ ᱞᱟᱹᱜᱤᱫ ᱛᱮ ᱟᱹᱰᱤ ᱜᱟᱱ ᱦᱚᱲ ᱦᱚᱸᱠᱚ ᱥᱮᱴᱮᱨᱚᱜ ᱠᱟᱱᱟ ᱟᱨ ᱱᱚᱣᱟ ᱨᱮᱭᱟᱜ ᱞᱟᱵᱷ ᱠᱚ ᱨᱟᱠᱟᱵᱮᱫ ᱠᱟᱱᱟ᱾ ᱥᱟᱦᱮᱵᱽᱜᱚᱸᱡᱽ ᱨᱮᱭᱟᱜ ᱛᱟᱞᱡᱷᱟᱹᱨᱤ ᱠᱷᱚᱱᱟᱜ ᱵᱤᱞᱟᱥ ᱠᱩᱢᱟᱨᱟᱜ ᱨᱤᱯᱳᱨᱴ, ᱴᱨᱟᱭᱤᱵᱽ ᱴᱤᱵᱷᱤ᱾